ᱜᱟᱭᱤᱥ, ᱡᱚᱛᱚ ᱠᱚ ᱡᱚᱦᱟᱨ ᱜᱮ᱾ ᱟᱨ ᱛᱮᱦᱮᱧ ᱱᱚᱣᱟ ᱵᱞᱚᱜ ᱵᱷᱤᱰᱤᱭᱳ ᱨᱮ ᱡᱚᱛᱚ ᱠᱚᱧ ᱱᱮᱣᱛᱟᱭᱮᱫ ᱵᱚᱱᱟ᱾ ᱧᱮᱞ ᱫᱟᱲᱮᱭᱟᱜ ᱠᱟᱱᱟ ᱵᱚᱱ, ᱦᱟᱱᱮ ᱫᱩᱣᱟᱹᱨ ᱨᱮ ᱥᱤᱧ ᱠᱮᱫ ᱛᱟᱹᱞᱤᱧᱟ ᱟᱨ ᱵᱟᱠᱥᱟ ᱴᱷᱮᱡ ᱪᱟᱞᱟᱜ ᱠᱟᱱᱟ᱾ ᱯᱟᱹᱠᱩᱲ ᱥᱮᱫ ᱞᱤᱧ ᱪᱟᱞᱟᱜ ᱞᱟᱹᱜᱤᱫ᱾ ᱵᱟᱠᱥᱟ ᱴᱷᱮᱡ ᱮ ᱪᱟᱞᱟᱜ ᱠᱟᱱᱟ, ᱠᱤᱪᱨᱤᱡ ᱮ ᱥᱮᱸᱫᱽᱨᱟᱣᱟᱹᱧ ᱠᱟᱱᱟ᱾ ᱟᱹᱰᱤ ᱧᱩᱛ ᱜᱮ᱾ ᱡᱷᱤᱡ ᱠᱮᱫᱟᱭ ᱵᱟᱠᱥᱟ ᱟᱨ ᱠᱤᱪᱨᱤᱡ ᱦᱚᱨᱚᱜ ᱞᱟᱹᱜᱤᱫ ᱮ ᱥᱮᱸᱫᱽᱨᱟᱣᱟᱹᱧ ᱠᱟᱱᱟ᱾ ᱚᱠᱟᱴᱟᱜ ᱤᱧ ᱦᱚᱨᱚᱜᱟ ᱡᱤ? ᱠᱳᱭ ᱵᱷᱤ ᱜᱟᱧᱡᱤ᱾ ᱜᱟᱛᱮ ᱠᱚ, ᱟᱞᱮ ᱥᱮᱫ ᱫᱚ ᱥᱮᱛᱟᱜ ᱨᱮ ᱫᱟᱜ ᱠᱮᱫᱟ, ᱚᱱᱠᱟ ᱨᱟᱪᱟ ᱠᱚ ᱧᱮᱞᱚᱜ ᱠᱟᱱᱟ ᱦᱟᱱᱮ ᱟᱹᱞᱤᱧᱟᱜ ᱚᱲᱟᱜ᱾ ᱟᱨ ᱜᱟᱛᱮ ᱠᱚ, ᱜᱮᱧᱡᱤ ᱚᱠᱟᱴᱟᱜ ᱱᱚᱣᱟ? ᱦᱮᱸ, ᱱᱚᱣᱟ ᱥᱟᱫᱟ ᱜᱮᱧᱡᱤ ᱦᱚᱨᱚᱜ ᱦᱚᱪᱚᱭᱮᱫᱤᱧ ᱠᱟᱱᱟ᱾ ᱦᱩᱭᱱᱟ? ᱚᱱᱟ ᱯᱷᱩᱞ ᱯᱮᱱᱴ ᱢᱟ ᱦᱮᱱᱟᱜ ᱜᱮ ᱦᱟᱱᱛᱮ ᱨᱮ᱾ ᱜᱟᱛᱮ ᱠᱚ, ᱟᱨ ᱥᱤᱧ ᱠᱟᱜ ᱢᱮ᱾ ᱦᱮᱸ, ᱚᱱᱟ ᱫᱚ ᱛᱤᱠᱤ ᱢᱮ᱾ ᱯᱟᱹᱠᱩᱲ ᱥᱮᱫ ᱞᱤᱧ ᱪᱟᱞᱟᱜᱼᱟ ᱜᱟᱛᱮ ᱠᱚ, ᱟᱨ ᱠᱟᱹᱢᱤ ᱢᱮᱱᱟᱜᱼᱟ, ᱟᱫᱚ ᱱᱟᱛᱮ ᱱᱚᱜᱼᱚᱭ ᱠᱟᱜᱚᱡᱽ ᱠᱚᱧ ᱧᱟᱢ ᱮᱫᱟ᱾ ᱚᱠᱟᱴᱟᱜ ᱨᱮᱢ ᱫᱚᱦᱚ ᱠᱟᱜ ᱛᱟᱞᱟᱝᱟ? ᱜᱟᱛᱮ ᱠᱚ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱛᱮᱦᱮᱧ ᱫᱚ ᱯᱷᱟᱥᱴ ᱵᱟᱨ ᱱᱚᱣᱟ ᱵᱞᱚᱜ ᱵᱷᱤᱰᱤᱭᱳ ᱞᱤᱧ ᱵᱮᱱᱟᱣ ᱮᱫᱟ᱾ ᱜᱟᱛᱮ ᱠᱚ, ᱟᱹᱰᱤᱧ ᱥᱟᱨᱦᱟᱣᱮᱫ ᱯᱮ ᱠᱟᱱᱟ, ᱢᱤᱫᱴᱮᱡ ᱵᱷᱤᱰᱤᱭᱳ ᱟᱹᱰᱤ ᱟᱸᱴ ᱯᱮ ᱧᱮᱞ ᱠᱮᱫ ᱛᱟᱹᱞᱤᱧ, ᱚᱱᱟ ᱵᱟᱠᱷᱨᱟ ᱛᱮ ᱚᱱᱠᱟ ᱜᱮ ᱵᱷᱤᱰᱤᱭᱳ ᱠᱚ ᱧᱮᱞ ᱯᱮ ᱟᱨ ᱜᱚᱲᱚ ᱮᱢᱟᱞᱤᱧ ᱯᱮ᱾ ᱚᱠᱟ ᱠᱚᱨᱮ ᱠᱷᱚᱡ ᱵᱷᱤᱰᱤᱭᱳ ᱯᱮ ᱧᱮᱞ ᱮᱫᱟ ᱜᱟᱛᱮ ᱠᱚ, ᱫᱟᱭᱟ ᱠᱟᱛᱮᱫ ᱠᱚᱢᱮᱱᱴ ᱨᱮ ᱞᱟᱹᱭ ᱟᱹᱞᱤᱧ ᱯᱮ᱾ ᱧᱟᱢ ᱠᱮᱫᱟᱢ? ᱦᱳᱭ, ᱧᱟᱢ᱾ ᱱᱚᱜᱼᱚᱭ ᱮ ᱩᱰᱩᱠ ᱮᱫᱟ᱾ ᱟᱢᱟᱜ ᱢᱟ ᱵᱟᱹᱱᱩᱜ ᱵᱟᱝ, ᱠᱟᱜᱼᱟ᱾ ᱤᱧᱟᱹᱜ ᱫᱚ ᱪᱮᱫ ᱤᱧ ᱩᱰᱩᱠ ᱠᱟᱜ ᱛᱤᱱ ᱨᱮ ᱡᱤ? ᱚᱱᱮ ᱢᱤᱫ ᱫᱷᱟᱣ ᱩᱰᱩᱠ ᱠᱮᱫ᱾ ᱵᱟᱪᱚ᱾ 2000 ᱨᱮ ᱩᱰᱩᱠ ᱠᱮᱫ᱾ ᱟᱫᱚ ᱚᱱᱟ ᱫᱚ ᱵᱟᱹᱧ ᱤᱫᱤ ᱠᱟᱫᱟ᱾ ᱦᱳᱭ, ᱯᱟᱥᱵᱩᱠ ᱢᱟᱞᱟ ᱤᱫᱤ ᱞᱟᱹᱜᱤᱫ᱾ ᱧᱮᱞ ᱢᱮ ᱢᱚᱡᱽ ᱛᱮ ᱚᱠᱟᱴᱟᱜ ᱠᱟᱱᱟ᱾ ᱱᱚᱜᱼᱚᱭ ᱵᱟᱪᱷᱟᱣ ᱠᱮᱫᱟᱭ ᱟᱨ ᱦᱟᱱᱟ ᱠᱚᱫᱚᱭ ᱵᱷᱚᱨᱟᱣ ᱠᱟᱜᱼᱟ᱾ ᱚᱱᱟᱛᱮ ᱟᱠᱟ ᱵᱟᱠᱟ ᱤᱧ ᱥᱟᱯᱲᱟᱜ ᱠᱟᱱᱟ, ᱥᱚᱢᱚᱭ ᱦᱩᱭᱩᱜ ᱠᱟᱱᱟ᱾ ᱟᱨ ᱱᱚᱛᱮ ᱫᱟᱜ ᱮᱫ ᱛᱟᱦᱮᱸ ᱛᱚ ᱥᱮᱛᱟᱜ ᱨᱮ, ᱚᱱᱟᱛᱮ ᱪᱮᱫ ᱦᱚᱸ ᱵᱟᱹᱞᱤᱧ ᱪᱤᱠᱟᱹ ᱫᱟᱲᱮᱭᱟᱫᱟ ᱜᱟᱛᱮ ᱠᱚ᱾ ᱟᱫᱚ ᱱᱤᱛ ᱞᱤᱧ ᱰᱟᱹᱵᱽᱨᱟᱹ ᱥᱟᱯᱲᱟᱣ ᱠᱟᱱᱟ, ᱰᱟᱹᱵᱽᱨᱟᱹ ᱠᱟᱛᱮᱫ ᱫᱚ ᱟᱨ ᱢᱟ ᱥᱤᱧ ᱠᱟᱛᱮ ᱞᱟᱝ ᱟᱨ ᱪᱮᱫ ᱮᱢ ᱤᱫᱤᱭᱟ? ᱟᱫᱷᱟᱨ ᱠᱟᱨᱰ ᱤᱧ ᱥᱚᱸᱜᱮ ᱛᱚᱨᱟᱭᱟ᱾ ᱵᱟᱝ ᱞᱟᱜᱟᱜᱼᱟ᱾ ᱞᱟᱜᱟᱣ ᱜᱮ ᱵᱟᱝ ᱞᱟᱜᱟᱜᱼᱟ᱾ ᱛᱟᱦᱮᱸ ᱦᱚᱪᱚ ᱢᱮ᱾ ᱛᱟᱦᱮᱸ ᱦᱚᱪᱚ ᱜᱮ᱾ ᱥᱤᱧ ᱠᱟᱜ ᱢᱮ᱾ ᱟᱫᱚ ᱱᱚᱰᱮ ᱦᱟᱸᱜ ᱯᱟᱥᱮᱡ ᱵᱟᱞᱟᱝ ᱠᱷᱟᱪᱮ ᱠᱷᱟᱡ ᱥᱮ ᱞᱮᱱᱠᱷᱟᱱ ᱫᱚ ᱪᱟᱵᱟᱭᱟ᱾ ᱵᱟᱝ, ᱚᱱᱟ ᱫᱚ ᱥᱤᱧ ᱠᱟᱜ ᱢᱮ᱾ ᱥᱤᱧ ᱠᱟᱛᱟᱞᱤᱧ ᱠᱟᱱᱟ᱾ ᱱᱚᱰᱮ ᱧᱩᱛ ᱧᱚᱜ ᱜᱮᱭᱟ ᱜᱟᱛᱮ ᱠᱚ, ᱱᱚᱰᱮ ᱵᱚᱞ ᱛᱟᱦᱮᱸ ᱠᱟᱱ ᱜᱮᱭᱟ, ᱟᱫᱚ ᱵᱚᱞ ᱵᱟᱹᱲᱤᱡ ᱠᱟᱱᱟ ᱱᱚᱰᱮ᱾ ᱠᱤᱪᱨᱤᱡ ᱠᱚ ᱦᱟᱱᱛᱮ ᱱᱟᱛᱮ ᱞᱤᱧ ᱫᱚᱦᱚ ᱵᱟᱲᱟ ᱠᱟᱫᱟ᱾ ᱢᱟ ᱥᱟᱵ ᱛᱚᱨᱟᱭ ᱛᱟᱞᱟᱝ ᱢᱮ᱾ ᱟᱨ ᱱᱚᱜᱼᱚᱭ ᱢᱚᱸᱰᱷᱟᱭᱮᱱ ᱛᱟᱹᱞᱤᱧᱟ ᱦᱟᱱᱛᱮ᱾ ᱜᱟᱛᱮ ᱠᱚ, ᱚᱱᱠᱟ ᱢᱳᱥᱚᱢ ᱛᱮᱦᱮᱧ ᱫᱚ᱾ ᱥᱟᱵ ᱞᱮᱢ, ᱯᱟᱹᱧᱪᱤᱧ ᱦᱚᱨᱚᱜ ᱠᱟᱜ ᱜᱮ ᱥᱮ᱾ ᱢᱟ ᱦᱚᱨᱚᱜ ᱜᱚᱫ ᱢᱮ᱾ ᱞᱟᱹᱭ ᱠᱚ ᱢᱮ᱾ ᱱᱩᱭ ᱜᱮᱧᱡᱤ ᱠᱚᱭ ᱦᱚᱨᱚᱜᱮᱫ ᱛᱟᱹᱞᱤᱧᱟ, ᱥᱟᱯᱲᱟᱜ ᱠᱟᱱᱟᱭ᱾ ᱟᱫᱚ ᱱᱤᱛᱚᱜ ᱫᱟᱠᱟ ᱞᱤᱧ ᱡᱚᱢᱟ ᱟᱨᱦᱚᱸ, ᱟᱨ ᱞᱤᱧ ᱪᱟᱞᱟᱜᱼᱟ ᱯᱟᱠᱩᱲ ᱥᱮᱫ᱾ ᱚᱲᱟᱜ ᱠᱚᱫᱚ ᱞᱤᱧ ᱥᱤᱧ ᱠᱟᱜᱼᱟ, ᱪᱮᱫᱟᱜ ᱡᱮ ᱟᱹᱞᱤᱧ ᱢᱚᱛᱚᱡ ᱜᱮ ᱢᱮᱱᱟᱜ ᱞᱤᱧᱟ, ᱜᱤᱫᱽᱨᱟᱹ ᱠᱚᱫᱚ ᱵᱟᱦᱨᱮ ᱨᱮ ᱢᱮᱱᱟᱜ ᱠᱚᱣᱟ᱾ ᱟᱨ ᱱᱟᱭᱛᱮ ᱦᱟᱹᱱᱤ ᱟᱹᱨᱥᱤ ᱴᱷᱮᱡ ᱪᱟᱞᱟᱣ ᱮᱱᱟ᱾ ᱥᱟᱯᱲᱟᱣ ᱨᱮᱰᱤ? ᱚᱱᱛᱮᱧ ᱵᱚᱞᱚ ᱞᱮᱱ ᱛᱟᱞᱟᱝ ᱜᱮ᱾ ᱪᱮᱫ ᱮᱢ ᱵᱚᱞᱚᱱᱟ? ᱜᱟᱹᱰᱤᱧ ᱦᱚᱨᱚᱜ ᱫᱟ᱾ ᱦᱮᱸ, ᱜᱟᱹᱲᱤ ᱠᱚ ᱦᱚᱨᱚᱜ ᱫᱟ᱾ ᱫᱟᱠᱟ ᱡᱚᱢ ᱠᱟᱛᱮ ᱦᱟᱸᱜ ᱯᱮᱱᱴ ᱫᱚᱧ ᱦᱚᱨᱚᱜᱟ᱾ ᱴᱷᱤᱠ ᱜᱮᱭᱟ᱾ ᱫᱮᱞᱟ ᱱᱤᱛᱚᱜ ᱫᱚ ᱫᱟᱠᱟᱭ ᱞᱩᱭ ᱛᱟᱹᱞᱤᱧᱟ᱾ ᱫᱟᱜ ᱵᱚᱞᱚ ᱟᱠᱟᱫᱤᱧ ᱞᱩᱛᱩᱨ ᱨᱮ᱾ ᱚᱱᱛᱮ ᱠᱤᱪᱮᱱ ᱛᱟᱹᱞᱤᱧ, ᱚᱸᱰᱮ ᱨᱟᱪᱟᱨᱮ ᱢᱤᱫᱴᱮᱡ ᱡᱤᱱᱤᱥ ᱤᱧ ᱩᱫᱩᱜ ᱟᱵᱚᱱ ᱠᱟᱱᱟ᱾ ᱨᱟᱪᱟᱨᱮ ᱚᱸᱰᱮ ᱪᱮᱫ ᱠᱚ ᱢᱮᱛᱟᱜᱼᱟ, ᱜᱟᱹᱫᱷᱟᱹᱨᱤ ᱫᱟᱨᱮ ᱠᱟᱱᱟ ᱱᱚᱜᱼᱚᱭ ᱨᱟᱪᱟᱨᱮ᱾ ᱟᱨ ᱢᱮᱨᱚᱢ ᱠᱚ ᱡᱚᱢ ᱴᱩᱴᱠᱟᱹ ᱠᱮᱫᱟ, ᱟᱹᱰᱤ ᱞᱟᱹᱴᱩ ᱫᱟᱨᱮ ᱞᱮᱱᱟ᱾ ᱟᱨᱦᱚᱸ ᱥᱟᱜᱮᱱ ᱠᱟᱱᱟ ᱱᱚᱜᱼᱚᱭ᱾ ᱱᱚᱣᱟ ᱫᱚ ᱨᱟᱪᱟᱨᱮ ᱢᱮᱱᱟᱜᱼᱟ, ᱰᱷᱟᱞᱟᱭ ᱜᱮᱭᱟ ᱜᱚᱴᱟ᱾ ᱟᱨ ᱱᱚᱰᱮ ᱪᱩᱞᱦᱟᱹ ᱟᱲᱮ ᱨᱮ ᱮᱠᱫᱚᱢ ᱱᱚᱰᱮ ᱫᱟᱨᱮ ᱠᱟᱱᱟ᱾ ᱪᱩᱞᱦᱟᱹ ᱫᱚ ᱯᱚᱴᱚᱢ ᱠᱟᱫᱟᱞᱤᱧ ᱫᱟᱜ ᱫᱤᱱ ᱤᱭᱟᱹᱛᱮ, ᱯᱞᱟᱥᱴᱤᱠ ᱠᱚᱛᱮ, ᱵᱚᱨᱟ ᱠᱚᱛᱮ᱾ ᱟᱨ ᱱᱚᱰᱮ ᱜᱟᱹᱫᱷᱟᱹᱨᱤ ᱱᱚᱜᱼᱚ ᱱᱚᱰᱮ ᱫᱟᱨᱮ ᱠᱟᱱᱟ ᱱᱚᱝᱠᱟ᱾ ᱜᱟᱛᱮ ᱠᱚ, ᱠᱚᱢᱮᱱᱴ ᱨᱮ ᱞᱟᱹᱭ ᱯᱮ, ᱟᱯᱮᱭᱟᱜ ᱚᱲᱟᱜ ᱨᱮ ᱜᱟᱹᱫᱷᱟᱹᱨᱤ ᱠᱚ ᱢᱮᱱᱟᱜ ᱥᱮ ᱵᱟᱹᱱᱩᱜᱼᱟ ᱱᱚᱝᱠᱟ ᱫᱟᱨᱮ? ᱱᱚᱜᱼᱚ ᱱᱚᱰᱮ ᱜᱟᱹᱫᱷᱟᱹᱨᱤ ᱫᱟᱨᱮ᱾ ᱦᱟᱱᱮ ᱞᱩᱭᱮᱫ ᱛᱟᱹᱞᱤᱧᱟ ᱫᱟᱠᱟ᱾ ᱫᱮ, ᱡᱚᱞᱫᱤ ᱢᱮ᱾ ᱛᱚ, ᱟᱨ ᱦᱚᱲᱟᱜ ᱫᱟᱠᱟ ᱫᱚ ᱦᱚᱸᱜᱼᱚ ᱱᱚᱝᱠᱟ ᱱᱚᱰᱮ ᱜᱮᱥ ᱨᱮᱞᱤᱧ ᱫᱟᱠᱟ ᱠᱮᱫᱟ᱾ ᱠᱚᱭᱞᱟ ᱪᱩᱞᱦᱟᱹ ᱨᱮ᱾ ᱠᱚᱭᱞᱟ ᱪᱩᱞᱦᱟᱹ ᱨᱮ? ᱛᱤᱦᱤᱧ ᱫᱚ, ᱱᱤᱛᱚᱜ ᱫᱚ ᱜᱮᱥ ᱨᱮᱫᱚ ᱵᱟᱝ? ᱚ᱾ ᱠᱷᱚᱨᱪᱚ ᱟᱹᱜᱩ ᱪᱟᱞᱟᱣ ᱠᱟᱱᱟ᱾ ᱦᱮᱞᱳ ᱛᱟᱹᱞᱤᱧᱟ ᱜᱟᱛᱮ ᱠᱚ, ᱱᱚᱣᱟ ᱫᱚ ᱢᱮᱥᱤᱱ ᱠᱟᱱᱟ, ᱱᱚᱣᱟ ᱛᱮᱜᱮᱞᱤᱧ ᱜᱮᱫ ᱫᱟ ᱟᱹᱞᱩ ᱠᱚ, ᱯᱮᱸᱭᱟᱡᱽ ᱠᱚ, ᱢᱟᱹᱨᱤᱪ ᱠᱚ, ᱡᱚᱛᱚ ᱡᱤᱱᱤᱥ ᱱᱚᱣᱟ ᱛᱮ ᱜᱮᱫᱚᱜᱼᱟ, ᱦᱚᱭᱚ ᱦᱚᱸ ᱦᱚᱭᱚᱜᱼᱟ ᱡᱚᱛᱚ᱾ ᱱᱚᱣᱟ ᱫᱚ ᱱᱚᱜᱼᱚᱭ ᱥᱟᱴᱚᱜ, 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 ᱥᱟᱴᱚᱜ᱾ ᱜᱟᱛᱮ ᱠᱚ, ᱱᱚᱰᱮ ᱫᱟᱠᱟᱭ ᱞᱩᱭ ᱛᱟᱹᱞᱤᱧᱟ᱾ ᱪᱮᱫ ᱮᱢ ᱩᱛᱩ ᱟᱠᱟᱫ ᱛᱟᱞᱟᱝᱟ? ᱡᱷᱤᱸᱜᱟᱹ᱾ ᱡᱷᱤᱸᱜᱟᱹ ᱞᱤᱧ ᱩᱛᱩ ᱟᱠᱟᱫᱟ ᱛᱮᱦᱮᱧ᱾ ᱚᱸᱰᱮ ᱫᱟᱜ ᱞᱚᱞᱚᱭᱮᱫ ᱛᱟᱹᱞᱤᱧᱟ ᱚᱸᱰᱮ ᱜᱮᱥ ᱨᱮ᱾ ᱠᱚᱭᱞᱟ ᱪᱩᱞᱦᱟᱹ ᱨᱮ ᱠᱟᱱᱟ᱾ ᱦᱮᱸ, ᱠᱚᱭᱞᱟ ᱪᱩᱞᱦᱟᱹ, ᱜᱮᱥ ᱤᱧ ᱢᱮᱱᱮᱫ ᱠᱟᱱ, ᱥᱚᱨᱤ, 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 ᱥᱚᱨᱤ᱾ ᱟᱹᱭᱩᱵ ᱫᱚᱞᱤᱧ ᱯᱤᱴᱷᱟᱹᱭᱮᱫᱟ᱾ ᱟᱨ ᱛᱮᱦᱮᱧ ᱫᱚ ᱟᱴᱟ ᱠᱚ ᱢᱮᱨᱚᱢ ᱠᱚ ᱡᱚᱢ ᱠᱮᱫ ᱛᱟᱹᱞᱤᱧᱟ, ᱫᱟᱹᱞ ᱠᱚ ᱢᱮᱨᱚᱢ ᱠᱚ ᱡᱚᱢ ᱠᱮᱫ ᱛᱟᱹᱞᱤᱧᱟ᱾ ᱤᱧ ᱫᱚ ᱮᱴᱟᱜ ᱥᱮᱫ ᱨᱤᱧ ᱛᱟᱦᱮᱸ ᱠᱟᱱᱟ, ᱚᱲᱟᱜ ᱨᱮᱜᱮ, ᱟᱨ ᱱᱩᱭ ᱦᱚᱸ ᱠᱟᱹᱢᱤ ᱠᱟᱱ ᱛᱟᱦᱮᱸᱜᱼᱟᱭ᱾ ᱡᱚᱛᱚ ᱠᱚ ᱡᱚᱢ ᱪᱟᱵᱟ ᱠᱮᱫ ᱛᱟᱹᱞᱤᱧᱟ, ᱜᱤᱰᱤ ᱠᱟᱫᱟᱞᱤᱧ ᱢᱮᱨᱚᱢ ᱠᱚ ᱡᱚᱢᱟᱜ ᱛᱮ᱾ ᱱᱚᱜᱼᱚᱭ ᱩᱛᱩ ᱛᱟᱹᱞᱤᱧ ᱦᱟᱱᱮ ᱞᱩᱭᱦᱟᱹ ᱨᱮ ᱛᱷᱚᱲᱟ ᱜᱟᱱ᱾ ᱞᱩ ᱪᱟᱵᱟᱭᱟ, ᱦᱮᱸ? ᱦᱮᱸ, ᱞᱩ ᱪᱟᱵᱟ ᱩᱛᱟᱹᱨ ᱛᱟᱢ᱾ ᱢᱟᱹᱨᱤᱪ ᱟᱹᱨᱩᱵ ᱧᱚᱜ ᱠᱟᱛᱮ᱾ ᱟᱹᱨᱩᱵ ᱧᱚᱜᱟᱹᱧ ᱦᱟᱸᱜ᱾ ᱚᱱᱟ ᱞᱚᱴᱟ ᱥᱮᱫ᱾ ᱞᱚᱴᱟ ᱥᱮᱫ᱾ ᱫᱟᱠᱟ ᱤᱫᱤ ᱠᱮᱫ ᱛᱟᱹᱞᱤᱧ ᱦᱟᱸᱰᱮ᱾ ᱤᱧ ᱫᱚ ᱞᱚᱴᱟᱧ ᱥᱟᱵ ᱤᱫᱤᱭᱮᱫᱟ᱾ ᱟᱨ ᱞᱤᱧ ᱦᱮᱡ ᱮᱱᱟ ᱱᱚᱣᱟ ᱨᱩᱢ ᱥᱮᱫ᱾ ᱴᱨᱟᱭᱯᱚᱰ ᱛᱟᱹᱞᱤᱧ ᱚᱸᱰᱮ, ᱥᱴᱮᱱᱰ ᱚᱱᱮ ᱚᱸᱰᱮ, ᱚᱸᱰᱮ ᱵᱮᱜᱽ ᱢᱮᱱᱟᱜᱼᱟ, ᱪᱮᱫ ᱠᱚᱪᱚ ᱮᱢᱟᱱ ᱛᱮᱭᱟᱜ ᱥᱟᱢᱟᱱ ᱠᱚ ᱢᱮᱱᱟᱜ ᱛᱟᱹᱞᱤᱧᱟ᱾ ᱚᱸᱰᱮ ᱜᱤᱴᱟᱨ ᱢᱮᱱᱟᱜᱼᱟ, ᱦᱟᱸᱰᱮ ᱦᱟᱨᱢᱳᱱᱤᱭᱟᱢ ᱵᱟᱱᱟᱢ ᱢᱮᱱᱟᱜᱼᱟ, ᱪᱮᱫ ᱠᱚᱪᱚ ᱟᱭᱢᱟ ᱰᱷᱮᱨ ᱱᱚᱸᱰᱮ ᱢᱮᱱᱟᱜᱼᱟ᱾ ᱚᱸᱰᱮ ᱣᱟᱭᱯᱷᱟᱭ ᱢᱮᱱᱟᱜᱼᱟ, ᱚᱸᱰᱮ ᱯᱷᱨᱤᱡᱽ ᱢᱮᱱᱟᱜᱼᱟ᱾ ᱱᱚᱸᱰᱮ ᱜᱮ ᱫᱟᱠᱟ ᱞᱤᱧ ᱡᱚᱢ ᱮᱫᱟ ᱱᱚᱣᱟ ᱜᱤᱴᱟᱨ ᱛᱮ᱾ ᱱᱚᱸᱰᱮ ᱥᱚᱢᱚᱭ ᱥᱚᱢᱚᱭ ᱨᱤᱧ ᱵᱟᱱᱟᱢ ᱵᱟᱲᱟᱭᱮᱫᱟ᱾ ᱚᱠᱟᱴᱟᱜ ᱠᱟᱱ ᱛᱤᱧᱟᱹ? ᱜᱟᱛᱮ ᱠᱚ, ᱱᱤᱛᱚᱜ ᱫᱚ ᱫᱟᱠᱟ ᱞᱤᱧ ᱡᱚᱢ ᱞᱟᱹᱜᱤᱫ ᱱᱚᱜᱼᱚᱭ ᱥᱩᱨ ᱴᱷᱤᱠ ᱠᱟᱱᱟ ᱞᱤᱧ᱾ ᱥᱤᱢᱮ ᱡᱚᱢ ᱮᱫᱟ ᱦᱟᱱᱛᱮ ᱨᱮ, ᱪᱮᱫ ᱪᱚ᱾ ᱴᱷᱤᱠ ᱜᱮᱭᱟ ᱜᱟᱛᱮ ᱠᱚ, ᱟᱭᱢᱟ ᱥᱟᱨᱦᱟᱣ᱾ ᱱᱚᱣᱟ ᱵᱷᱤᱰᱤᱭᱳ ᱧᱮᱞ ᱛᱟᱹᱞᱤᱧ ᱯᱮ ᱟᱨ ᱠᱚᱢᱮᱱᱴ ᱯᱮ ᱚᱠᱟ ᱠᱚᱨᱮ ᱠᱷᱚᱱ ᱯᱮ ᱧᱮᱞᱮᱫ ᱠᱟᱱᱟ᱾ ᱟᱫᱚ ᱚᱸᱰᱮ ᱱᱤᱛᱚᱜ ᱫᱟᱠᱟ ᱞᱤᱧ ᱡᱚᱢ ᱮᱫᱟ, ᱫᱟᱠᱟ ᱡᱚᱢ ᱞᱤᱧ ᱫᱩᱲᱩᱵ ᱠᱟᱱᱟ ᱵᱟᱱᱟ ᱦᱚᱲ᱾ ᱴᱷᱤᱠ ᱜᱮᱭᱟ, ᱢᱟ ᱡᱚᱛᱚ ᱠᱚ ᱱᱚᱣᱟ ᱵᱟᱠᱷᱨᱟ ᱛᱮ ᱟᱭᱢᱟ ᱟᱭᱢᱟ ᱥᱟᱨᱦᱟᱣ, ᱡᱚᱦᱟᱨ᱾